ᱚᱱᱟ ᱫᱚ ᱚᱲᱟᱜ ᱨᱮᱱᱟᱜ ᱦᱩᱲᱩ ᱠᱚ ᱪᱟᱣᱞᱮ ᱠᱚ ᱤᱫᱤ ᱟᱠᱟᱫᱟ᱾ ᱵᱮᱵᱚᱥᱛᱷᱟ ᱵᱚᱱ ᱵᱮᱵᱚᱥᱛᱷᱟᱭᱟ᱾ ᱟᱞᱮ ᱞᱮ ᱪᱟᱞᱟᱣ ᱠᱚᱜᱼᱟ ᱚᱱᱟ ᱚᱯᱷᱤᱥ ᱤᱭᱟᱹ ᱨᱮ, ᱛᱷᱟᱱᱟ ᱛᱮ, ᱛᱟᱦᱟᱢᱟ ᱱᱚᱸᱰᱮ ᱜᱮᱞᱮ ᱡᱟᱨᱣᱟ ᱵᱟᱲᱟ ᱟᱠᱟᱱ᱾ ᱤᱱᱟᱹ ᱠᱷᱟᱱ ᱦᱟᱱᱛᱮ ᱠᱷᱚᱱ ᱠᱚ ᱫᱟᱹᱲ ᱟᱹᱜᱩᱭᱮᱫ ᱠᱟᱱ ᱪᱮᱫ᱾ ᱛᱚ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱚᱲᱟᱜ ᱠᱚᱠᱚ ᱨᱟᱯᱟᱜ ᱠᱟᱫᱟ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱢᱤᱫᱴᱮᱡ ᱜᱚᱜᱚ ᱦᱚᱲ ᱟᱹᱰᱤ ᱠᱟᱡᱟᱠ ᱮ ᱨᱟᱜ ᱦᱚᱢᱚᱨ ᱫᱟ᱾ ᱪᱮᱫᱟᱜ ᱮ ᱨᱟᱜ ᱦᱚᱢᱚᱨ ᱫᱟ? ᱡᱟᱦᱟᱸ ᱫᱚ ᱱᱩᱠᱩ ᱫᱚ ᱟᱥᱟᱢ ᱨᱮᱱ ᱦᱚᱲ ᱠᱟᱱᱟ ᱠᱚ, ᱟᱨ ᱟᱥᱟᱢ ᱫᱤᱥᱚᱢ ᱨᱮᱱ ᱡᱟᱦᱟᱸ ᱫᱚ ᱟᱵᱚ ᱥᱟᱱᱛᱷᱟᱞ ᱢᱮᱱᱟᱜ ᱠᱚᱣᱟ, ᱩᱱᱠᱩ ᱚᱸᱰᱮ ᱪᱷᱟᱹᱛᱤᱠ ᱴᱷᱮᱡ ᱠᱚ ᱱᱟᱦᱟᱪᱟᱨ ᱦᱚᱪᱚᱜ ᱠᱟᱱᱟ, ᱥᱮ ᱤᱱᱟᱹᱜ ᱜᱳᱞᱟᱢ ᱠᱟᱜ ᱠᱚᱣᱟ ᱠᱚ, ᱡᱟᱦᱟᱸ ᱫᱚ ᱞᱟᱦᱟᱛᱮ ᱟᱵᱚ ᱵᱷᱟᱨᱚᱛ ᱫᱤᱥᱚᱢ ᱨᱮ ᱤᱝᱨᱮᱡᱽ ᱪᱮᱫ ᱞᱮᱠᱟ ᱠᱚ ᱜᱳᱞᱟᱢ ᱠᱟᱜ ᱵᱚᱱ ᱛᱟᱦᱮᱸᱫ, ᱚᱱᱠᱟ ᱠᱚ ᱩᱱᱠᱩ ᱠᱚ ᱥᱟᱱᱛᱟᱲ ᱦᱚᱯᱚᱱ ᱠᱚ ᱜᱳᱞᱟᱢ ᱦᱚᱪᱚ ᱠᱟᱱᱟ᱾ ᱟᱨ ᱩᱱᱠᱩᱣᱟᱜ ᱚᱲᱟᱜ ᱫᱩᱣᱟᱹᱨ, ᱜᱟᱹᱭ ᱰᱟᱝᱨᱟ ᱥᱟᱱᱟᱢ ᱥᱮ ᱟᱭᱢᱟ ᱞᱮᱠᱟᱱᱟᱜ ᱠᱚ ᱫᱟᱨᱮ ᱱᱟᱹᱲᱤ ᱠᱚ ᱨᱚᱦᱚᱭ ᱞᱮᱫᱟ, ᱚᱱᱟ ᱠᱚ ᱥᱟᱵ ᱢᱟᱜ ᱠᱟᱛᱮᱫ ᱜᱤᱰᱤ ᱪᱟᱵᱟ ᱠᱮᱫ ᱛᱟᱠᱚ ᱠᱚ ᱟᱨ ᱚᱲᱟᱜ ᱠᱚ ᱡᱩᱸᱰᱤ ᱟᱠᱟᱫ ᱛᱟᱠᱚᱣᱟ᱾ ᱫᱮᱞᱟ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞ ᱠᱟᱜ ᱜᱮ᱾ ᱚᱲᱟᱜ ᱠᱚ ᱡᱮᱨᱮᱫ, ᱦᱮᱡ ᱠᱟᱛᱮ ᱚᱲᱟᱜ ᱠᱚ ᱡᱮᱨᱮᱫ ᱠᱮᱫᱟ ᱟᱨ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱞᱚ ᱨᱚᱸᱜᱚ ᱵᱟᱲᱟᱣ ᱠᱟᱱᱟ᱾ ᱟᱨ ᱦᱚᱸᱜᱼᱚᱭ ᱦᱚᱞᱟ ᱨᱮ ᱡᱮᱨᱮᱫ ᱠᱟᱱᱟ ᱮᱥᱮᱱ, ᱛᱮᱦᱮᱧ ᱦᱟᱹᱵᱤᱡ ᱛᱮᱦᱚᱸ ᱦᱚᱸᱜᱼᱚᱭ ᱛᱷᱚᱲᱟ ᱫᱷᱩᱣᱟᱹ ᱫᱚ ᱩᱰᱩᱠᱚᱜ ᱠᱟᱱ ᱜᱮᱭᱟ, ᱟᱝᱜᱽᱨᱟ ᱠᱚ ᱢᱮᱱᱟᱜ ᱜᱮᱭᱟ ᱱᱚᱰᱮ, ᱡᱩᱞᱩᱜ ᱠᱟᱱ ᱜᱮᱭᱟ, ᱵᱟᱝ ᱤᱬᱤᱡ ᱩᱛᱟᱹᱨ ᱠᱟᱱᱟ᱾ ᱱᱚᱜᱼᱚᱭ ᱛᱷᱚᱲᱟ ᱵᱷᱤᱛᱤᱨ ᱨᱮᱱᱟᱜ ᱫᱨᱤᱥᱥᱚ ᱦᱚᱸ ᱛᱷᱚᱲᱟᱧ ᱧᱮᱞ ᱦᱚᱪᱚᱭᱮᱫ ᱯᱮ ᱠᱟᱱᱟ᱾ ᱚᱸᱰᱮ ᱯᱟᱨᱠᱚᱢ ᱛᱟᱦᱮᱸ ᱠᱟᱱᱟ, ᱱᱚᱰᱮ ᱦᱚᱸ ᱯᱟᱨᱠᱚᱢ ᱦᱚᱸ ᱠᱚ ᱡᱮᱨᱮᱫ ᱠᱮᱫᱟ, ᱯᱟᱨᱠᱚᱢ ᱦᱚᱸᱠᱚ ᱨᱟᱯᱟᱜ ᱠᱮᱫᱟ᱾ ᱦᱚᱸᱜᱼᱚᱭ ᱪᱮᱫ ᱞᱮᱠᱟ ᱞᱚ ᱨᱚᱸᱜᱚ ᱠᱟᱱᱟ ᱯᱟᱨᱠᱚᱢ ᱦᱚᱸ᱾ ᱯᱮ ᱧᱮᱞ ᱫᱟᱲᱮᱭᱟᱜ ᱠᱟᱱᱟ, ᱦᱳᱭ, ᱱᱤᱛ ᱦᱚᱸ ᱥᱮᱸᱜᱮᱞ ᱡᱩᱞᱩᱜ ᱠᱟᱱ ᱜᱮᱭᱟ, ᱟᱝᱜᱽᱨᱟ ᱢᱮᱱᱟᱜ ᱜᱮᱭᱟ, ᱦᱳᱭ, ᱫᱷᱩᱣᱟᱹᱜ ᱠᱟᱱᱟ ᱱᱚᱣᱟ ᱠᱚᱨᱮ᱾ ᱦᱚᱸᱜᱼᱚ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱠᱷᱤᱲᱠᱤ ᱠᱚᱦᱚᱸ ᱱᱚᱰᱮ ᱵᱟᱹᱱᱩᱜᱼᱟ, ᱠᱷᱤᱲᱠᱤ ᱠᱚᱦᱚᱸ ᱞᱚ ᱨᱚᱸᱜᱚᱭᱮᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱦᱚᱸᱜᱼᱚᱭ ᱪᱮᱫ ᱞᱮᱠᱟ ᱴᱤᱱ ᱠᱚ ᱠᱚ ᱫᱟᱞ ᱵᱟᱹᱲᱤᱡ ᱠᱮᱫᱟ ᱟᱨ ᱠᱷᱩᱱᱴᱤ ᱠᱚ ᱥᱟᱱᱟᱢ ᱞᱚ ᱨᱚᱸᱜᱚ ᱪᱟᱵᱟᱣ ᱠᱟᱱᱟ᱾ ᱦᱚᱸᱜᱼᱚᱭ ᱟᱨᱦᱚᱸ ᱚᱸᱰᱮ ᱫᱚ ᱥᱟᱭᱠᱮᱞ ᱦᱚᱸ ᱞᱚ ᱨᱚᱸᱜᱚ ᱪᱟᱵᱟᱭᱮᱱᱟ᱾ ᱱᱚᱰᱮ ᱥᱟᱭᱠᱮᱞ ᱛᱟᱦᱮᱸ ᱠᱟᱱᱟ ᱢᱤᱫᱴᱮᱡ, ᱥᱟᱭᱠᱮᱞ ᱠᱚ ᱞᱚ ᱨᱚᱸᱜᱚ ᱪᱟᱵᱟ ᱠᱮᱫᱟ, ᱞᱚ ᱨᱚᱸᱜᱚ ᱪᱟᱵᱟᱭᱮᱱᱟ᱾ ᱟᱨ ᱚᱱᱟ ᱚᱲᱟᱜ ᱪᱮᱫ ᱞᱮᱠᱟ ᱠᱚ ᱫᱟᱞ ᱵᱟᱹᱲᱤᱡ ᱪᱟᱵᱟ ᱠᱮᱫᱟ ᱠᱚ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ ᱚᱸᱰᱮ ᱵᱟᱠᱥᱟ ᱠᱚ ᱛᱟᱦᱮᱸ ᱠᱟᱱ ᱛᱟᱠᱚᱣᱟ, ᱠᱤᱪᱨᱤᱡ ᱠᱚ ᱛᱟᱦᱮᱸ ᱠᱟᱱ ᱛᱟᱠᱚᱣᱟ, ᱡᱚᱛᱚ ᱞᱚᱭᱮᱱ ᱛᱟᱠᱚᱣᱟ, ᱡᱚᱛᱚ ᱞᱚ ᱨᱚᱸᱜᱚ ᱪᱟᱵᱟ ᱜᱮᱭᱟ᱾ ᱚᱱᱟ ᱵᱟᱠᱥᱟ ᱠᱚ ᱮᱠᱫᱚᱢ ᱫᱟᱞ ᱵᱟᱹᱲᱤᱡ ᱪᱟᱵᱟᱣ ᱠᱟᱫᱟ ᱠᱚ᱾ ᱛᱚ ᱚᱸᱰᱮ ᱦᱚᱸᱯᱮ ᱧᱮᱞ ᱫᱟᱲᱮᱭᱟᱜ ᱠᱟᱱᱟ, ᱱᱚᱸᱰᱮ ᱦᱚᱸ ᱫᱩᱣᱟᱹᱨ ᱛᱟᱦᱮᱸ ᱠᱟᱱᱟ, ᱫᱩᱣᱟᱹᱨ ᱦᱚᱸ ᱞᱚ ᱨᱚᱸᱜᱚᱭᱮᱱᱟ᱾ ᱟᱨ ᱦᱚᱸᱜᱼᱚᱭ ᱪᱮᱛᱟᱱ ᱥᱮᱫ ᱴᱤᱱ ᱦᱚᱸᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱡᱚᱛᱚ ᱞᱚ ᱵᱟᱹᱲᱤᱡ ᱪᱟᱵᱟᱣ ᱠᱟᱱᱟ᱾ ᱟᱨ ᱚᱸᱰᱮ ᱦᱚᱸ ᱯᱟᱞᱮᱝ ᱛᱟᱦᱮᱸ ᱠᱟᱱᱟ, ᱜᱤᱛᱤᱡᱟᱜ ᱛᱟᱦᱮᱸ ᱠᱟᱱᱟ, ᱱᱚᱸᱰᱮ ᱦᱚᱸ ᱞᱚᱭᱮᱱᱟ᱾ ᱟᱨ ᱚᱸᱰᱮ ᱦᱚᱸ ᱟᱞᱢᱟᱨᱤ ᱛᱟᱦᱮᱸ ᱠᱟᱱᱟ ᱥᱮ ᱜᱚᱰᱨᱮᱡᱽ ᱠᱟᱱᱟ, ᱱᱚᱣᱟ ᱦᱚᱸ ᱞᱚ ᱨᱚᱸᱜᱚᱭᱮᱱᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ᱾ ᱟᱨᱦᱚᱸ ᱚᱸᱰᱮ ᱦᱚᱸ ᱯᱷᱮᱱ ᱪᱮᱛᱟᱱ ᱠᱷᱚᱱ ᱞᱚ ᱧᱩᱨᱦᱟᱹᱣ ᱠᱟᱱᱟ᱾ ᱚᱸᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱵᱟᱴᱟᱢ ᱠᱚ ᱛᱟᱦᱮᱸ ᱠᱟᱱᱟ, ᱠᱟᱴ ᱠᱚ ᱚᱸᱰᱮ ᱠᱚ ᱨᱟᱯᱟᱜ ᱠᱮᱫᱟ, ᱯᱟᱨᱠᱚᱢ ᱠᱚ ᱢᱮᱱᱟᱜᱼᱟ ᱱᱚᱸᱰᱮ ᱜᱤᱛᱤᱡᱟᱜ᱾ ᱛᱚ ᱟᱹᱰᱤ ᱰᱷᱮᱨ ᱡᱤᱱᱤᱥ ᱜᱮ, ᱥᱟᱱᱛᱟᱞ ᱠᱚ ᱟᱹᱰᱤ ᱰᱷᱮᱨ ᱡᱤᱱᱤᱥ ᱜᱮ ᱞᱚᱠᱥᱟᱱ ᱦᱩᱭᱱᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱦᱚᱸ ᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱱᱤᱛ ᱦᱚᱸ ᱦᱚᱞᱟ ᱨᱮ ᱡᱮᱨᱮᱫᱟᱜ ᱡᱤᱱᱤᱥ ᱱᱤᱛ ᱦᱚᱸ ᱫᱷᱩᱣᱟᱹᱜ ᱠᱟᱱ ᱜᱮᱭᱟ, ᱱᱤᱛ ᱦᱚᱸ ᱥᱮᱸᱜᱮᱞ ᱡᱩᱞᱩᱜ ᱠᱟᱱ ᱜᱮᱭᱟ, ᱱᱤᱛ ᱦᱚᱸ ᱫᱷᱩᱣᱟᱹᱜ ᱠᱟᱱ ᱜᱮᱭᱟ, ᱡᱚᱛᱚ ᱥᱮᱸᱜᱮᱞ ᱫᱚ ᱵᱟᱝ ᱤᱬᱤᱡ ᱪᱟᱵᱟᱣ ᱠᱟᱱᱟ᱾ ᱟᱨ ᱵᱟᱠᱥᱟ ᱨᱮ ᱠᱤᱪᱨᱤᱡ ᱠᱚ ᱛᱟᱦᱮᱸ ᱠᱟᱱ ᱛᱟᱠᱚᱣᱟ, ᱢᱚᱡᱽ ᱢᱚᱡᱽ ᱠᱤᱪᱨᱤᱡ ᱠᱚ ᱛᱟᱦᱮᱸ ᱠᱟᱱ ᱛᱟᱠᱚᱣᱟ, ᱡᱚᱛᱚ ᱞᱚ ᱨᱚᱸᱜᱚ ᱪᱟᱵᱟᱭᱮᱱ ᱛᱟᱠᱚᱣᱟ᱾ ᱟᱨ ᱚᱸᱰᱮ ᱦᱚᱸ ᱡᱚᱛᱚ ᱴᱤᱱ ᱠᱚ ᱵᱟᱹᱲᱤᱡ ᱪᱟᱵᱟᱭᱮᱱᱟ᱾ ᱢᱤᱫᱴᱮᱡ ᱯᱤᱞᱯᱤᱞᱤ ᱴᱳᱴᱳ, ᱱᱚᱣᱟ ᱦᱚᱸᱠᱚ ᱨᱟᱯᱟᱜ ᱨᱚᱸᱜᱚ ᱪᱟᱵᱟ ᱠᱮᱫᱟ᱾ ᱱᱩᱠᱩᱣᱟᱜ ᱯᱟᱥᱮᱡ ᱱᱤᱭᱟᱹ ᱯᱤᱞᱯᱤᱞᱤ ᱴᱳᱴᱳ ᱦᱚᱛᱮ ᱛᱮᱜᱮ ᱯᱟᱥᱮᱡ ᱱᱩᱠᱩᱣᱟᱜ ᱜᱷᱟᱨᱚᱸᱡᱽ ᱫᱚ ᱪᱟᱞᱟᱜ ᱠᱟᱱ ᱛᱟᱦᱮᱱᱟ᱾ ᱮᱥᱮᱱ ᱱᱤᱛᱚᱜ ᱟᱠᱚᱣᱟᱜ ᱜᱷᱟᱨᱚᱸᱡᱽ ᱨᱮᱱᱟᱜ ᱚᱠᱟᱴᱟᱜ ᱫᱚ ᱤᱱᱠᱟᱢ ᱥᱳᱨᱥ, ᱱᱚᱣᱟ ᱫᱚ ᱪᱟᱵᱟᱭᱮᱱ ᱛᱟᱠᱚᱣᱟ ᱯᱟᱥᱮᱡ ᱱᱤᱛᱚᱜ ᱫᱚ᱾ ᱪᱮᱫᱟᱜ ᱥᱮ ᱟᱠᱚᱣᱟᱜ ᱚᱠᱟᱴᱟᱜ ᱠᱷᱟᱹᱛᱤᱨ ᱛᱮ, ᱚᱠᱟᱴᱟᱜ ᱯᱤᱞᱯᱤᱞᱤ ᱠᱷᱟᱹᱛᱤᱨ ᱛᱮ ᱟᱠᱚᱣᱟᱜ ᱜᱷᱟᱨᱚᱸᱡᱽ ᱫᱩᱣᱟᱹᱨ ᱪᱟᱞᱟᱜ ᱠᱟᱱ ᱛᱟᱠᱚ ᱛᱟᱦᱮᱸᱫ, ᱚᱱᱟ ᱦᱚᱸ ᱱᱤᱛᱚᱜ ᱟᱹᱰᱤ ᱢᱟᱨᱟᱝ ᱞᱚᱠᱥᱟᱱ ᱦᱩᱭᱮᱱ ᱛᱟᱠᱚᱣᱟ᱾ ᱛᱚ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱚᱲᱟᱜ ᱠᱚ ᱞᱚ ᱨᱚᱸᱜᱚ ᱠᱟᱫᱟ᱾ ᱦᱚᱸᱜᱼᱚᱭ ᱟᱨ ᱢᱤᱫᱴᱮᱡ ᱚᱲᱟᱜ ᱠᱟᱱᱟ ᱱᱚᱣᱟ ᱫᱚ᱾ ᱦᱚᱸᱜᱼᱚᱭ ᱟᱫᱚᱢ ᱡᱤᱱᱤᱥ ᱫᱚ ᱦᱚᱸᱜᱼᱚᱭ ᱱᱤᱛ ᱦᱟᱹᱵᱤᱡ ᱛᱮᱦᱚᱸ ᱞᱚᱜ ᱠᱟᱱ ᱜᱮᱭᱟ, ᱦᱚᱸᱜᱼᱚᱭ ᱱᱤᱛ ᱦᱟᱹᱵᱤᱡ ᱛᱮ ᱫᱷᱩᱣᱟᱹᱜ ᱠᱟᱱ ᱜᱮᱭᱟ᱾ ᱟᱨ ᱱᱚᱣᱟ ᱨᱮᱫᱚ ᱯᱟᱥᱮᱡ ᱛᱷᱚᱲᱟ ᱜᱟᱱ ᱠᱟᱜᱚᱡᱽ ᱠᱚ ᱛᱟᱦᱮᱸ ᱠᱟᱱᱟ, ᱰᱚᱠᱩᱢᱮᱱᱴᱥ ᱠᱚ ᱯᱟᱥᱮᱡ ᱛᱟᱦᱮᱸ ᱠᱟᱱᱟ, ᱦᱚᱸᱜᱼᱚᱭ ᱱᱤᱛ ᱦᱚᱸ ᱡᱩᱞᱩᱜ ᱠᱟᱱ ᱜᱮᱭᱟ ᱟᱨ ᱵᱟᱝ ᱞᱚ ᱪᱟᱵᱟᱣ ᱠᱟᱱᱟ᱾ ᱵᱟᱠᱥᱟ ᱵᱷᱤᱛᱤᱨ ᱨᱮᱦᱚᱸ ᱟᱭᱢᱟ ᱰᱷᱮᱨ ᱡᱤᱱᱤᱥ ᱢᱮᱱᱟᱜᱼᱟ, ᱫᱷᱩᱣᱟᱹᱜ ᱠᱟᱱ ᱜᱮᱭᱟ᱾ ᱟᱨ ᱦᱚᱸᱜᱼᱚᱭ ᱚᱲᱟᱜ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱠᱚ ᱫᱟᱞ ᱵᱟᱹᱲᱤᱡ ᱪᱟᱵᱟᱣ ᱠᱟᱫᱟ᱾ ᱟᱨ ᱚᱸᱰᱮ ᱦᱚᱸ ᱦᱟᱱᱮ ᱦᱟᱱᱟ ᱠᱚᱨᱮ ᱡᱚᱛᱚ ᱚᱲᱟᱜ ᱮᱠᱫᱚᱢ ᱫᱟᱞ ᱵᱟᱹᱲᱤᱡ ᱪᱟᱵᱟ ᱜᱮ ᱧᱮᱞᱚᱜ ᱠᱟᱱᱟ, ᱮᱠᱫᱚᱢ ᱚᱵᱚᱥᱛᱷᱟ ᱜᱮ ᱪᱟᱵᱟ ᱟᱠᱟᱱᱟ᱾ ᱦᱮᱸ? ᱦᱚᱸ, ᱴᱷᱤᱠ ᱜᱮᱭᱟ᱾ ᱦᱳᱭ, ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱢᱚᱡᱽ ᱜᱮ ᱚᱲᱟᱜ ᱠᱚ ᱨᱚᱝ ᱠᱟᱜ ᱛᱟᱦᱮᱱᱟ, ᱢᱚᱡᱽ ᱜᱮ ᱚᱲᱟᱜ ᱠᱚ ᱵᱮᱱᱟᱣ ᱠᱟᱜ ᱛᱟᱦᱮᱱᱟ, ᱮᱠᱫᱚᱢ ᱡᱚᱛᱚ ᱠᱚ ᱫᱟᱞ ᱵᱟᱹᱲᱤᱡ ᱪᱟᱵᱟ ᱠᱮᱫᱟ᱾ ᱦᱚᱸ᱾ ᱟᱨ ᱱᱚᱰᱮ ᱦᱚᱸ ᱯᱮ ᱧᱮᱞ ᱫᱟᱲᱮᱭᱟᱜ ᱠᱟᱱᱟ, ᱟᱨ ᱱᱚᱰᱮ ᱫᱚ ᱜᱮᱥ ᱴᱮᱝᱠᱤ ᱛᱟᱦᱮᱸ ᱠᱟᱱᱟ, ᱜᱮᱥ ᱴᱮᱝᱠᱤ ᱵᱞᱟᱥᱴ ᱮᱱ ᱠᱷᱟᱹᱛᱤᱨ ᱛᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱞᱚᱠᱥᱟᱱ ᱦᱩᱭ ᱠᱟᱱᱟ᱾ ᱟᱨ ᱱᱚᱰᱮ ᱜᱮᱥ ᱴᱮᱝᱠᱤ ᱵᱞᱟᱥᱴ ᱮᱱ ᱠᱷᱟᱹᱛᱤᱨ ᱛᱮ ᱮᱠᱫᱚᱢ ᱟᱹᱰᱤ ᱜᱮ ᱟᱹᱰᱤ ᱞᱟᱹᱴᱩ ᱦᱚᱸᱜᱼᱚᱭ ᱚᱲᱟᱜ ᱤᱭᱟᱹᱭᱮᱱᱟ, ᱞᱚᱭᱮᱱᱟ᱾ ᱮᱠᱫᱚᱢ ᱦᱚᱸᱜᱼᱚᱭ ᱛᱷᱟᱹᱨᱤ ᱵᱟᱹᱴᱤ ᱠᱚ ᱚᱱᱟ ᱠᱚᱨᱮ ᱤᱱᱠᱟ ᱜᱮ ᱢᱮᱱᱟᱜᱼᱟ, ᱞᱚ ᱵᱟᱲᱟᱣ ᱠᱟᱱᱟ᱾ ᱟᱨ ᱚᱱᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱛᱷᱚᱲᱟ ᱜᱟᱱ ᱛᱷᱟᱹᱨᱤ ᱵᱟᱹᱴᱤ ᱢᱮᱱᱟᱜᱼᱟ᱾ ᱚᱸᱰᱮ ᱦᱚᱸ ᱥᱟᱭᱠᱮᱞ ᱞᱚ ᱨᱚᱝᱜᱚ ᱥᱟᱨᱮᱡ ᱠᱟᱱᱟ ᱛᱷᱚᱲᱟ ᱜᱟᱱ᱾ ᱥᱟᱭᱠᱮᱞ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱞᱚ ᱠᱟᱱᱟ᱾ ᱦᱟᱱᱟᱴᱟᱜ ᱚᱲᱟᱜ ᱢᱟ ᱦᱩᱲᱩ ᱠᱚ ᱪᱟᱣᱞᱮ ᱠᱚ ᱤᱭᱟᱹ ᱵᱮᱵᱚᱥᱛᱷᱟ ᱵᱚᱱ ᱵᱮᱵᱚᱥᱛᱷᱟ᱾ ᱤᱧ ᱫᱚ ᱡᱟᱦᱟᱸ ᱞᱮᱠᱟ ᱤᱱᱠᱟᱹ ᱜᱤᱧ ᱛᱟᱦᱮᱱᱟ, ᱜᱤᱫᱽᱨᱟᱹ ᱵᱟᱹᱧ ᱫᱚᱦᱚ ᱫᱟᱲᱮ ᱵᱟᱨᱭᱟ ᱛᱮ᱾ ᱦᱩᱲᱩ ᱠᱚ ᱴᱩᱠᱩᱡ ᱠᱚ ᱨᱟᱹᱯᱩᱫ ᱠᱮᱫ ᱛᱟᱞᱮ, ᱪᱮᱫ ᱠᱚ ᱵᱟᱹᱱᱩᱜ ᱛᱟᱞᱮ ᱛᱤᱦᱤᱧ ᱫᱚ᱾ ᱜᱤᱫᱽᱨᱟᱹ ᱫᱚ ᱪᱮᱫ ᱜᱮ ᱵᱟᱹᱱᱩᱜᱼᱟ᱾ ᱫᱟᱹᱲ ᱚᱯᱥᱚᱨ ᱜᱮ ᱵᱟᱞᱮ ᱧᱟᱢ ᱞᱮᱫᱟ᱾ ᱤᱭᱟᱹ ᱛᱟᱦᱮᱸ ᱠᱟᱱᱟ, ᱮᱱᱮᱡ ᱛᱮ ᱚᱸᱰᱮ ᱵᱚᱞᱮ ᱞᱮ ᱪᱟᱞᱟᱣ ᱠᱚᱜᱼᱟ, ᱚᱱᱟ ᱚᱯᱷᱤᱥ ᱤᱭᱟᱹ ᱨᱮ, ᱛᱷᱟᱱᱟ ᱛᱮ, ᱛᱟᱦᱟᱢᱟ ᱱᱚᱸᱰᱮ ᱜᱮᱞᱮ ᱡᱟᱨᱣᱟ ᱵᱟᱲᱟᱣ ᱠᱟᱱ᱾ ᱤᱱᱟᱹ ᱠᱷᱟᱱ ᱦᱟᱱᱛᱮ ᱠᱷᱚᱱ ᱠᱚ ᱫᱟᱹᱲ ᱟᱹᱜᱩᱭᱮᱫ ᱠᱟᱱ᱾ ᱚᱲᱟᱜ ᱫᱚ ᱢᱤᱫᱴᱮᱡ ᱜᱮ ᱛᱟᱦᱮᱸ ᱠᱟᱱᱟ, ᱦᱟᱝ, ᱱᱚᱸᱰᱮ? ᱦᱮᱸ, ᱢᱤᱫᱴᱮᱡ ᱛᱟᱦᱮᱸ ᱠᱟᱱᱟ ᱚᱲᱟᱜ ᱫᱚ, ᱟᱫᱚ ᱚᱱᱛᱮ ᱨᱮ ᱪᱷᱤᱛᱨᱤ ᱠᱟᱛᱷᱟ ᱦᱮᱱᱟᱜ᱾ ᱟᱨ ᱤᱭᱟᱹ, ᱡᱮᱞᱮᱠᱟ ᱦᱟᱸᱰᱮ ᱥᱩᱠᱨᱤ ᱠᱚ ᱛᱟᱦᱮᱸ ᱠᱟᱱᱟ ᱥᱮ ᱪᱮᱫ? ᱦᱮᱸ, ᱥᱩᱠᱨᱤ᱾ ᱟᱪᱪᱷᱟ᱾ ᱵᱟᱹᱱᱩᱜ ᱠᱚᱣᱟ? ᱵᱟᱹᱱᱩᱜ ᱠᱚᱣᱟ᱾ ᱞᱟᱹᱴᱩ ᱞᱟᱹᱴᱩ 10,000, 10,000 ᱵᱟᱨᱭᱟ ᱠᱚ ᱛᱟᱦᱮᱸ ᱠᱟᱱᱟ᱾ ᱟᱨ ᱛᱤᱞᱢᱤᱧ ᱟᱭᱢᱟ ᱛᱟᱦᱮᱸ ᱠᱟᱱᱟ᱾ ᱟᱪᱪᱷᱟ, ᱱᱚᱰᱮ ᱡᱟᱦᱟᱱᱟᱜ ᱟᱨᱦᱚᱸ ᱠᱤᱪᱨᱤᱡ ᱠᱚ ᱚᱱᱠᱟ ᱧᱤᱨ ᱵᱟᱹᱜᱤ ᱦᱚᱴᱚ? ᱧᱤᱨ ᱵᱟᱹᱜᱤ ᱢᱚᱡᱽ ᱢᱚᱡᱽ ᱠᱤᱪᱨᱤᱡ ᱛᱟᱦᱮᱸ ᱠᱟᱱᱟ᱾ ᱦᱮᱸ᱾ ᱱᱩᱭ ᱛᱮ ᱵᱟᱹᱦᱩ ᱠᱩᱲᱤᱭᱟᱜ ᱟᱭᱢᱟ, ᱟᱨ ᱩᱱᱤ ᱜᱤᱫᱽᱨᱟᱹᱣᱟᱜ ᱟᱡ ᱵᱟᱵᱟᱣᱟᱜ ᱵᱟᱹᱱᱩᱜᱼᱟ᱾ ᱟᱪᱪᱷᱟ, ᱟᱪᱪᱷᱟ᱾ ᱟᱪᱪᱷᱟ, ᱱᱚᱰᱮ ᱫᱚ ᱛᱤᱱᱟᱹᱜ ᱡᱚᱱ ᱠᱚ ᱢᱮᱱᱟᱜ ᱠᱚᱣᱟ ᱯᱚᱨᱤᱵᱟᱨ? ᱯᱟᱸᱪ ᱡᱚᱱ᱾ ᱦᱮᱸ, ᱴᱩᱠᱩᱡ ᱢᱟ ᱱᱚᱰᱮ ᱦᱮᱱᱟᱜᱼᱟ᱾ ᱩᱰᱩᱠ ᱠᱟᱜ ᱯᱮ, ᱩᱰᱩᱠ ᱠᱟᱜ ᱯᱮ, ᱪᱮᱫ ᱠᱚ ᱡᱤᱱᱤᱥ ᱢᱮᱱᱟᱜᱼᱟ? ᱟᱨ ᱜᱤᱫᱽᱨᱟᱹ ᱯᱟᱸᱪ ᱡᱚᱱ ᱠᱚ, ᱢᱤᱫᱴᱮᱡ ᱵᱟᱨᱭᱟ ᱦᱟᱸᱰᱮ ᱦᱮᱱᱟᱜ ᱠᱤᱱᱟ ᱞᱟᱹᱴᱩ ᱠᱤᱱ᱾ ᱦᱮᱸ᱾ ᱟᱨ ᱦᱟᱱᱮ ᱠᱟᱹᱴᱤᱡ ᱫᱚ ᱦᱟᱱᱮ᱾ ᱴᱷᱤᱠ ᱜᱮᱭᱟ, ᱴᱷᱤᱠ ᱜᱮᱭᱟ᱾ ᱢᱤᱫ ᱠᱩᱲᱤ, ᱢᱤᱫ ᱠᱚᱲᱟ ᱦᱮᱱᱟᱜ ᱠᱤᱱᱟ᱾ ᱢᱟᱱᱮ ᱪᱮᱫ ᱠᱚ ᱡᱤᱱᱤᱥ ᱢᱚᱡᱽ ᱡᱤᱱᱤᱥ ᱛᱚ ᱩᱰᱩᱠ ᱠᱟᱜ ᱯᱮ᱾ ᱦᱮᱸ, ᱪᱮᱫ ᱠᱚ, ᱚᱱᱟ ᱴᱩᱠᱩᱡ ᱜᱮ ᱧᱮᱞ ᱧᱟᱢᱚᱜ ᱠᱟᱱᱟ᱾ ᱜᱩᱣᱟᱹ ᱫᱟᱨᱮ ᱠᱚ ᱨᱚᱦᱚᱭ ᱵᱟᱲᱟ ᱟᱠᱟᱫ ᱛᱟᱦᱮᱱᱟ, ᱜᱩᱣᱟᱹ ᱫᱟᱨᱮ ᱠᱚᱠᱚ ᱢᱟᱜ ᱵᱟᱹᱲᱤᱡ ᱠᱮᱫᱟ᱾ ᱛᱚ ᱜᱩᱣᱟᱹ ᱫᱟᱨᱮ ᱠᱚᱠᱚ ᱢᱟᱜ ᱵᱟᱹᱲᱤᱡ ᱠᱟᱜ ᱠᱷᱟᱡ ᱫᱚ, ᱛᱚ ᱱᱩᱠᱩ ᱫᱚ ᱱᱤᱥᱪᱚᱭ ᱜᱮ ᱥᱟᱯᱲᱟᱣ ᱠᱟᱛᱮ ᱠᱚ ᱦᱮᱡ ᱠᱟᱱ ᱛᱟᱦᱮᱱᱟ᱾ ᱟᱨ ᱟᱠᱚ ᱥᱟᱶᱛᱮ ᱦᱟᱹᱥᱩᱣᱟᱹ ᱥᱮ ᱫᱟᱣ ᱥᱮ ᱛᱟᱨᱣᱟᱲᱤ ᱞᱮᱠᱟᱱᱟᱜ ᱚᱠᱟᱴᱟᱜ ᱫᱚ ᱩᱥᱟᱹᱨᱟ ᱢᱟᱢᱟᱜ ᱡᱩᱛᱩᱜ ᱚᱱᱠᱟᱱᱟᱜ ᱡᱤᱱᱤᱥ, ᱦᱟᱛᱤᱭᱟᱨ ᱠᱚ ᱟᱠᱚ ᱥᱟᱶᱛᱮ ᱯᱟᱥᱮᱡ ᱠᱚ ᱱᱤᱥᱪᱚᱭ ᱠᱚ ᱟᱹᱜᱩ ᱛᱚᱨᱟ ᱟᱠᱟᱫ ᱛᱟᱦᱮᱱᱟ᱾ ᱟᱨ ᱚᱱᱟ ᱞᱟᱹᱜᱤᱫ ᱛᱮᱜᱮ ᱱᱩᱠᱩ ᱫᱚ ᱱᱚᱣᱟ ᱩᱱᱟᱹᱜ ᱞᱟᱹᱴᱩ ᱡᱤᱱᱤᱥ ᱫᱚᱠᱚ ᱵᱟᱹᱲᱤᱡ ᱫᱟᱲᱮ ᱠᱮᱫᱟ ᱱᱚᱝᱠᱟ ᱠᱚᱫᱚ᱾ ᱟᱨ ᱠᱷᱟᱡ ᱫᱚ ᱡᱩᱫᱤ ᱱᱩᱠᱩ ᱥᱟᱯᱲᱟᱣ ᱵᱟᱠᱚ ᱛᱟᱦᱮᱱ ᱠᱷᱟᱡ ᱫᱚ ᱱᱚᱝᱠᱟ ᱚᱲᱟᱜ ᱠᱚᱫᱚ ᱵᱟᱠᱚ ᱡᱮᱨᱮᱫ ᱫᱟᱲᱮ ᱠᱮᱭᱟ᱾ ᱛᱚ ᱱᱩᱠᱩ ᱫᱚ ᱱᱤᱥᱪᱚᱭ ᱜᱮ ᱟᱠᱚ ᱥᱟᱶᱛᱮ ᱞᱟᱭᱴᱟᱨ ᱠᱚ ᱞᱮᱠᱟᱱᱟᱜ ᱥᱮ ᱥᱟᱹᱞᱟᱹᱭ ᱞᱮᱠᱟᱱᱟᱜ ᱥᱮ ᱯᱮᱴᱨᱳᱞ ᱠᱚ, ᱥᱩᱱᱩᱢ ᱠᱚ, ᱠᱮᱨᱳᱥᱤᱱ ᱠᱚ, ᱚᱱᱟ ᱠᱚ ᱱᱩᱠᱩ ᱫᱚ ᱱᱤᱥᱪᱚᱭ ᱜᱮ ᱟᱠᱚ ᱥᱟᱶᱛᱮ ᱠᱚ ᱥᱚᱸᱜᱮ ᱛᱚᱨᱟᱣ ᱟᱠᱟᱫ ᱛᱟᱦᱮᱱᱟ᱾ ᱟᱨ ᱚᱱᱟ ᱛᱮᱜᱮ ᱱᱩᱠᱩ ᱫᱚ ᱮᱠᱫᱚᱢ ᱯᱨᱤ ᱯᱞᱟᱱ ᱠᱟᱛᱮ ᱠᱚ ᱦᱮᱡ ᱠᱟᱱ ᱛᱟᱦᱮᱱᱟ ᱡᱮ ᱟᱵᱚ ᱵᱚᱱ ᱪᱟᱱᱥ ᱵᱚᱱ ᱧᱟᱢ ᱞᱮᱠᱷᱟᱡ ᱜᱮ ᱟᱵᱚ ᱫᱚᱵᱚᱱ ᱡᱮᱨᱮᱫᱼᱟ ᱟᱨ ᱥᱟᱱᱛᱟᱲᱟᱜ ᱛᱤᱱᱟᱹᱜ ᱡᱤᱱᱤᱥ ᱢᱮᱱᱟᱜᱼᱟ, ᱫᱷᱚᱱ ᱥᱚᱢᱯᱚᱛᱤ, ᱚᱱᱟ ᱵᱚᱱ ᱞᱚᱠᱥᱟᱱ ᱛᱟᱠᱚᱣᱟ᱾ ᱛᱚ ᱢᱤᱢᱤᱫ ᱡᱟᱭᱜᱟ ᱨᱮ ᱱᱚᱝᱠᱟ ᱧᱮᱞᱚᱜ ᱠᱟᱱᱟ ᱡᱮ ᱜᱤᱫᱽᱨᱟᱹ ᱠᱚᱣᱟᱜ ᱠᱤᱛᱟᱹᱵ ᱠᱚ ᱢᱮᱱᱟᱜᱼᱟ, ᱠᱷᱟᱛᱟ ᱠᱚ ᱢᱮᱱᱟᱜᱼᱟ, ᱰᱚᱠᱩᱢᱮᱱᱴᱥ ᱠᱚ ᱢᱮᱱᱟᱜ ᱛᱟᱠᱚᱣᱟ, ᱡᱚᱛᱚ ᱞᱚᱜᱚᱜ ᱠᱟᱱ ᱛᱟᱠᱚᱣᱟ᱾ ᱟᱨ ᱛᱤᱱᱟᱹᱜ ᱚᱲᱟᱜ ᱢᱮᱱᱟᱜᱼᱟ, ᱡᱟᱹᱥᱛᱤ ᱠᱟᱭ ᱫᱚ ᱚᱲᱟᱜ ᱫᱚ ᱮᱠᱫᱚᱢ ᱱᱚᱣᱟ ᱠᱚᱨᱮᱱᱟᱜ ᱫᱚ ᱮᱠᱫᱚᱢ ᱡᱚᱛᱚ ᱚᱲᱟᱜ ᱜᱮ ᱞᱚ ᱨᱚᱸᱜᱚ ᱪᱟᱵᱟᱣ ᱠᱟᱱᱟ᱾ ᱛᱚ ᱱᱩᱠᱩ ᱡᱩᱫᱤ ᱯᱞᱟᱱ ᱠᱟᱛᱮ ᱵᱟᱠᱚ ᱦᱮᱡ ᱠᱟᱱ ᱠᱷᱟᱡ ᱫᱚ ᱱᱚᱣᱟ ᱠᱚ ᱡᱤᱱᱤᱥ ᱫᱚ ᱱᱩᱱᱟᱹᱜ ᱦᱟᱹᱵᱤᱡ ᱫᱚ ᱵᱟᱠᱚ ᱪᱤᱠᱟ ᱠᱮᱭᱟ᱾ ᱛᱚ ᱱᱩᱠᱩ ᱡᱩᱫᱤ ᱫᱷᱚᱨᱱᱟ ᱡᱟᱹᱨᱩᱲ ᱠᱷᱟᱡ ᱫᱚ ᱟᱠᱚ ᱞᱤᱜᱟᱞᱤ ᱠᱚ ᱫᱷᱚᱨᱱᱟ ᱠᱮᱭᱟ, ᱯᱩᱞᱤᱥ ᱛᱷᱟᱱᱟ ᱨᱮᱠᱚ ᱫᱷᱚᱨᱱᱟ ᱠᱮᱭᱟ, ᱰᱤᱥᱤ ᱚᱯᱷᱤᱥ ᱨᱮᱠᱚ ᱫᱷᱚᱨᱱᱟ ᱠᱮᱭᱟ, ᱥᱮ ᱰᱟᱦᱟᱨ ᱨᱮᱦᱚᱸ ᱠᱚ ᱫᱷᱚᱨᱱᱟ ᱠᱮᱭᱟ, ᱚᱠᱟᱴᱟᱜ ᱫᱚ ᱢᱤᱫᱴᱮᱡ ᱞᱤᱜᱟᱞ ᱯᱨᱚᱥᱤᱡᱟᱨ ᱛᱟᱦᱮᱱᱟ, ᱚᱱᱟ ᱞᱤᱜᱟᱞᱤ ᱩᱱᱠᱩ ᱫᱷᱚᱨᱱᱟ ᱨᱮᱭᱟᱜ ᱡᱟᱹᱨᱩᱲ ᱛᱟᱦᱮᱸ ᱠᱟᱱᱟ᱾ ᱥᱮ ᱱᱩᱠᱩ ᱫᱚ ᱚᱱᱟ ᱞᱤᱜᱟᱞᱤ ᱵᱟᱫ ᱠᱟᱛᱮ, ᱛᱚ ᱱᱩᱠᱩ ᱫᱚ ᱟᱛᱳ ᱴᱚᱞᱟ ᱨᱮ ᱵᱚᱞᱚ ᱠᱟᱛᱮ ᱮᱠᱫᱚᱢ ᱦᱚᱲ ᱦᱚᱯᱚᱱᱟᱜ ᱛᱤᱱᱟᱹᱜ ᱥᱟᱱᱛᱟᱞ ᱠᱚᱣᱟᱜ ᱡᱤᱱᱤᱥ ᱢᱮᱱᱟᱜ, ᱚᱲᱟᱜ ᱫᱩᱣᱟᱹᱨ ᱢᱮᱱᱟᱜ, ᱚᱱᱟ ᱠᱚ ᱡᱚᱛᱚ ᱫᱷᱚᱝᱥᱚ ᱥᱮᱫ ᱱᱩᱠᱩ ᱫᱚ ᱚᱱᱟ ᱨᱮᱱᱟᱜ ᱯᱚᱱᱛᱷᱟ ᱠᱚ ᱦᱟᱛᱟᱣ ᱠᱮᱫᱟ᱾